ᱥᱟᱢᱟᱱ ᱵᱟᱨ ᱵᱟᱨ ᱠᱚ ᱵᱩᱡᱩᱨ ᱠᱷᱟᱱ ᱩᱱᱠᱩ ᱠᱚ ᱢᱮᱛᱟ ᱠᱚ ᱞᱟᱹᱯᱲᱤ᱾ ᱥᱟᱢᱟᱱ ᱵᱟᱨ ᱵᱟᱨ ᱠᱚ ᱵᱩᱡᱩᱨ ᱠᱷᱟᱱ ᱩᱱᱠᱩ ᱠᱚ ᱢᱮᱛᱟ ᱠᱚ ᱞᱟᱹᱯᱲᱤ᱾ ᱛᱤᱦᱤᱧ ᱫᱚᱧ ᱨᱳᱥᱴ ᱠᱚ ᱛᱟᱵᱚᱱᱟ ᱢᱚᱦᱟᱱ ᱠᱤᱪᱷᱩ ᱪᱷᱟᱹᱯᱨᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱛᱮᱦᱮᱧ ᱫᱚ ᱠᱤᱪᱷᱩ ᱪᱷᱟᱹᱯᱨᱤ ᱟᱹᱜᱩ ᱟᱠᱟᱫ ᱠᱚ ᱛᱟᱦᱮᱱᱟ᱾ ᱱᱩᱠᱩᱣᱟᱜ ᱠᱟᱱᱰᱚ ᱠᱟᱨᱠᱷᱟᱱᱟ ᱯᱮ ᱧᱮᱞᱟ ᱵᱟᱝ, ᱟᱯᱮᱭᱟᱜ ᱚᱱᱟ ᱦᱚᱲᱢᱚ ᱨᱮᱭᱟᱜ ᱩᱵ ᱛᱤᱸᱜᱟᱹ ᱩᱛᱟᱹᱨᱚᱜ ᱛᱟᱯᱮᱭᱟ᱾ ᱵᱚᱞᱮᱱ ᱠᱤ? ᱦᱮᱸ, ᱮᱠᱫᱚᱢ ᱴᱷᱤᱠ ᱤᱧ ᱢᱮᱱᱫᱟ᱾ ᱛᱚ ᱪᱚᱞᱚ, ᱢᱤᱫ ᱪᱷᱚᱴ ᱵᱚᱱ ᱧᱮᱞ ᱟᱹᱜᱩ ᱞᱮᱜᱮ ᱢᱤᱫᱴᱮᱱ ᱨᱤᱞᱥ᱾ ᱧᱮᱞ ᱠᱮᱫᱟᱢ ᱛᱚ, ᱱᱮᱛᱟᱨ ᱫᱚ ᱵᱷᱟᱹᱞᱤ ᱵᱷᱟᱹᱞᱤ ᱟᱝᱜᱽᱨᱚᱵ ᱦᱚᱨᱚᱜ ᱠᱟᱛᱮ, ᱵᱷᱟᱹᱞᱤ ᱵᱷᱟᱹᱞᱤ ᱦᱮᱭᱟᱨ ᱥᱴᱟᱭᱤᱞ ᱠᱟᱛᱮ ᱫᱚ ᱵᱟᱝ ᱪᱟᱹᱞᱩᱜᱼᱟ᱾ ᱱᱮᱛᱟᱨᱟᱜ ᱡᱩᱜᱽ ᱫᱚ ᱠᱟᱱᱟ ᱪᱷᱟᱹᱯᱨᱤ ᱡᱩᱜᱽ᱾ ᱡᱟᱦᱟᱸᱭ ᱚᱱᱠᱟᱱᱟᱜ ᱰᱨᱮᱥ ᱠᱚ ᱦᱚᱨᱚᱜᱟ, ᱚᱱᱠᱟ ᱩᱵ ᱠᱚ ᱠᱟᱞᱟᱨ ᱛᱟᱠᱚᱣᱟ, ᱩᱱᱠᱩ ᱨᱮᱱ ᱜᱮᱠᱚ ᱦᱩᱭᱩᱜᱼᱟ ᱜᱟᱨᱞᱯᱷᱨᱮᱱᱰ ᱫᱚ᱾ ᱟᱨ ᱠᱩᱲᱤ ᱠᱚᱦᱚᱸ ᱚᱱᱠᱟ ᱥᱟᱫᱷᱟᱨᱚᱱ ᱡᱟᱦᱟᱸᱭ ᱟᱵᱚ ᱦᱤᱨᱳ ᱦᱤᱨᱳ ᱠᱚᱲᱟ ᱫᱚ ᱵᱟᱠᱚ ᱠᱩᱥᱤᱭᱟᱠᱚᱣᱟ, ᱚᱱᱠᱟᱱ ᱪᱷᱟᱹᱯᱨᱤ ᱜᱮᱠᱚ ᱠᱩᱥᱤᱭᱟᱠᱚᱣᱟ᱾ কি আশ্চর্য কথা! ᱭᱮᱥ, ᱮᱠᱫᱚᱢ ᱴᱷᱤᱠ ᱤᱧ ᱢᱮᱱᱫᱟ᱾ ᱚᱱᱟ ᱞᱟᱹᱜᱤᱫ ᱛᱮ ᱵᱟᱢ ᱧᱮᱞᱮ ᱠᱟᱱᱟ ᱩᱱᱤ ᱥᱚᱸᱜᱮ ᱪᱮᱫ ᱞᱮᱠᱟ ᱰᱟᱱᱥ ᱥᱮ ᱰᱟᱱᱥ ᱮ ᱢᱤᱞᱟᱹᱣ ᱫᱟ? ও বাবা, কি পিরিত রে! ᱱᱮᱛᱟᱨ ᱫᱚ ᱪᱷᱟᱹᱯᱨᱤ ᱡᱩᱜᱽ ᱠᱟᱱ ᱜᱮᱭᱟ᱾ ᱟᱢ ᱫᱚᱢ ᱢᱮᱱᱟ ᱡᱩᱫᱤ ᱤᱧ ᱵᱷᱟᱹᱞᱤ ᱵᱷᱟᱹᱞᱤ ᱟᱝᱜᱽᱨᱚᱵ ᱦᱚᱛᱮ ᱠᱩᱲᱤ ᱜᱤᱫᱽᱨᱟᱹᱧ ᱤᱢᱯᱨᱮᱥ ᱠᱚᱣᱟ, ᱛᱟᱦᱞᱮ ᱟᱢ ᱫᱚ ᱵᱷᱩᱞᱮᱢ ᱢᱚᱱᱮᱭᱮᱫᱟ, ᱥᱤᱝᱜᱮᱞ ᱜᱮᱢ ᱦᱟᱲᱟᱢᱚᱜᱼᱟ᱾ ᱠᱩᱲᱤ ᱡᱩᱫᱤ ᱯᱚᱴᱟᱣ ᱥᱟᱱᱟᱭᱮᱫ ᱢᱮᱭᱟ, ᱛᱟᱦᱞᱮ ᱩᱱᱠᱩ ᱞᱮᱠᱟ ᱪᱷᱟᱹᱯᱨᱤ ᱦᱮᱭᱟᱨ ᱥᱴᱟᱭᱤᱞ ᱢᱮ, ᱪᱷᱟᱹᱯᱨᱤ ᱪᱷᱟᱹᱯᱨᱤ ᱟᱝᱜᱽᱨᱚᱵ ᱦᱚᱨᱚᱜᱽ ᱢᱮ, ᱨᱚᱝ ᱵᱮᱨᱚᱝᱮᱨ ᱟᱝᱜᱽᱨᱚᱵ, ᱨᱚᱝ ᱵᱮᱨᱚᱝᱮᱨ ᱩᱵ ᱨᱚᱝ ᱛᱟᱢ, ᱨᱚᱝ ᱵᱮᱨᱚᱝᱮᱨ ᱡᱩᱛᱟᱹ ᱦᱚᱨᱚᱜᱽ ᱢᱮ, ᱛᱚᱵᱮ ᱟᱹᱱᱤᱡ ᱜᱮ ᱱᱩᱠᱩ ᱟᱢ ᱥᱚᱸᱜᱮ ᱠᱚ ᱯᱚᱴᱟᱜᱼᱟ, ᱵᱟᱠᱷᱟᱡ ᱫᱚ ᱵᱟᱝ ᱠᱚ ᱯᱚᱴᱟᱜᱼᱟ᱾ ᱟᱨ ᱱᱚᱣᱟ ᱟᱞᱟᱫᱟ ᱵᱮᱯᱟᱨ ᱡᱮ ᱚᱱᱟ ᱠᱚ ᱦᱚᱨᱚᱜ ᱠᱟᱛᱮ ᱟᱢ ᱫᱚ ᱥᱩᱠᱨᱤ ᱞᱮᱠᱟᱢ ᱧᱮᱞᱚᱜᱼᱟ, ᱠᱤᱱᱛᱩ ᱠᱩᱲᱤ ᱠᱚᱢ ᱯᱚᱴᱟᱣ ᱠᱷᱟᱡ ᱠᱤᱱᱛᱩ ᱱᱚᱣᱟ ᱞᱩᱠ ᱫᱚ ᱟᱢ ᱫᱚ ᱟᱯᱱᱟᱨ ᱜᱮ ᱦᱩᱭᱩᱜ ᱛᱟᱢᱟ᱾ ᱛᱚᱵᱮ ᱠᱷᱟᱡ ᱟᱢ ᱡᱩᱫᱤ ᱢᱮᱱᱟ ᱡᱮ ᱠᱩᱲᱤ ᱯᱚᱴᱟᱣ ᱜᱮ ᱦᱩᱭᱩᱜ ᱛᱤᱧᱟᱹ, ᱛᱟᱦᱚᱞᱮ ᱚᱱᱠᱟᱱᱟᱜ ᱞᱩᱠᱥ ᱟᱯᱱᱟᱨ ᱢᱮ, ᱥᱚᱸᱜᱮ ᱥᱚᱝ ᱢᱤᱫᱴᱮᱡ ᱠᱩᱲᱤ ᱵᱟᱝ ᱵᱟᱨᱭᱟ ᱠᱩᱲᱤ ᱠᱤᱱ ᱯᱚᱴᱟᱜ ᱜᱮᱭᱟ᱾ अभी मजा आएगा ना भिड़ू। ᱟᱨ ᱠᱤᱪᱷᱩ ᱠᱤᱪᱷᱩ ᱠᱩᱲᱤ ᱫᱚ ᱦᱮᱱᱟᱜ ᱠᱚᱣᱟ, ᱩᱱᱠᱩ ᱪᱷᱟᱹᱯᱨᱤ ᱵᱚᱭᱯᱷᱨᱮᱱᱰ ᱥᱟᱛᱮ ᱡᱟᱦᱟᱸ ᱥᱮᱫ ᱫᱟᱬᱟᱱ ᱠᱚ ᱪᱟᱞᱟᱜᱼᱟ ᱵᱟᱭᱤᱠ ᱛᱮ, ᱮᱢᱚᱱ ᱤᱭᱟᱹ ᱠᱚ ᱩᱫᱩᱜᱟ, ᱮᱴᱤᱴᱤᱭᱩᱰ ᱠᱚ ᱩᱫᱩᱜᱟ ᱵᱟᱝ, ᱡᱮᱢᱚᱱ ᱱᱩᱭ ᱫᱚ ᱯᱨᱤᱛᱷᱤᱵᱤ ᱨᱮᱱ ᱥᱮᱨᱟ ᱟᱢᱤᱨ ᱦᱚᱲ ᱡᱮᱢᱚᱱ ᱵᱚᱭᱯᱷᱨᱮᱱᱰ ᱮ ᱧᱟᱢ ᱟᱠᱟᱫᱮ᱾ ᱱᱩᱠᱩ ᱟᱢᱤᱨ ᱠᱚᱲᱟ ᱠᱚᱨᱮᱱ ᱵᱟᱹᱦᱩ ᱩᱱᱟᱹᱜ ᱵᱟᱝ ᱠᱚ ᱮᱴᱤᱴᱤᱭᱩᱰ ᱵᱟᱝ ᱠᱚ ᱩᱫᱩᱜᱟ, ᱡᱮᱢᱚᱱ ᱱᱩᱠᱩ ᱪᱷᱟᱯᱨᱤ ᱠᱚᱨᱮᱱ ᱠᱩᱲᱤ ᱠᱚᱨᱮᱱ, ᱠᱚᱲᱟ ᱠᱚᱨᱮᱱ ᱜᱟᱨᱞᱯᱷᱨᱮᱱᱰ ᱠᱚ ᱩᱫᱩᱜ ᱛᱟᱦᱮᱱ᱾ নিঃসন্দেহে তুই ঠিক কথা বলেছিস। ᱦᱮᱸ, ᱡᱮᱢᱚᱱ ᱱᱩᱭ ᱜᱮ ᱧᱮᱞᱮ ᱯᱮ᱾ ये क्या था भाई, कपल? 22 ᱨᱮᱥ ᱦᱚᱛᱮᱡ ᱛᱮ ᱢᱤᱰᱤᱞ ᱯᱷᱤᱝᱜᱟᱨ ᱮ ᱩᱫᱩᱜ ᱠᱟᱱᱟ᱾ ᱟᱨ ᱨᱮᱥ ᱥᱟᱱᱟᱭᱮᱫ ᱢᱮ, ᱢᱚᱡᱽ ᱢᱚᱡᱽ ᱛᱮᱜᱮ ᱢᱮᱛᱟᱭ ᱢᱮ ᱡᱮ ᱟᱹᱞᱤᱧ ᱥᱚᱸᱜᱮ ᱨᱮᱥ ᱢᱮ, ᱢᱤᱰᱤᱞ ᱯᱷᱤᱝᱜᱟᱨ ᱩᱫᱩᱜ ᱨᱮᱭᱟᱜ ᱪᱮᱫ ᱫᱚᱨᱠᱟᱨ? ᱴᱷᱤᱠ ᱵᱚᱞᱮᱪᱷᱤᱥ᱾ ᱠᱩᱲᱤ ᱠᱚ, ᱪᱷᱟᱯᱨᱤ ᱠᱩᱲᱤ ᱠᱚᱣᱟᱜ ᱫᱚ ᱚᱱᱟ ᱜᱮ ᱥᱚᱯᱱᱚ ᱡᱮ ᱪᱷᱟᱯᱨᱤ ᱠᱚᱲᱟᱧ ᱧᱟᱢᱮᱭᱟ ᱟᱨ ᱩᱱᱤ ᱥᱚᱸᱜᱮ ᱜᱟᱹᱰᱤ ᱛᱤᱧ ᱪᱟᱞᱟᱜᱼᱟ ᱟᱨ ᱞᱚᱝ ᱰᱨᱟᱭᱤᱵᱷ ᱨᱮ ᱟᱨ ᱯᱷᱩᱞ ᱥᱯᱤᱰ ᱛᱤᱧ ᱪᱟᱞᱟᱜᱼᱟ, ᱡᱟᱛᱮ ᱮᱠᱥᱤᱰᱮᱱᱴ ᱦᱩᱭᱩᱜ ᱟᱨ ᱡᱟᱦᱟᱱ ᱦᱩᱭᱩᱜ, ᱚᱱᱟ ᱫᱚ ᱠᱳᱱᱳ, ᱚᱱᱟ ᱱᱤᱭᱮ ᱠᱳᱱᱳ ᱢᱟᱛᱷᱟ ᱵᱮᱛᱷᱟ ᱦᱩᱭᱩᱜᱼᱟ᱾ ᱠᱤᱱᱛᱩ ᱩᱱᱤ ᱪᱷᱟᱯᱨᱤ ᱠᱚᱲᱟ ᱱᱤᱭᱮ ᱞᱚᱝ ᱰᱨᱟᱭᱤᱵᱷ ᱪᱟᱞᱟᱜ ᱫᱚ ᱱᱩᱠᱩ ᱫᱚ ᱪᱟᱹᱭ ᱜᱮ᱾ ᱚᱱᱟ ᱞᱟᱹᱜᱤᱫ ᱛᱮ ᱟᱡ ᱡᱮᱢᱚᱱᱮ ᱧᱮᱞᱚᱜ ᱠᱟᱱᱟ, ᱛᱮᱢᱱᱤ ᱵᱚᱭᱯᱷᱨᱮᱱᱰ ᱛᱟᱭ ᱪᱷᱟᱯᱨᱤ, ᱟᱡ ᱡᱮᱢᱚᱱ ᱪᱷᱟᱯᱨᱤ ᱛᱮᱢᱚᱱ ᱵᱚᱭᱯᱷᱨᱮᱱᱰ ᱦᱚᱸ ᱪᱷᱟᱯᱨᱟ᱾ ᱱᱮᱛᱟᱨᱟᱜ ᱫᱚ ᱪᱷᱟᱯᱨᱤ ᱡᱩᱜᱽ ᱠᱟᱱᱟ, ᱡᱟᱦᱟᱸᱭ ᱜᱮ ᱪᱷᱟᱯᱨᱤ ᱥᱴᱟᱭᱤᱞ ᱮ ᱤᱭᱟᱹᱭᱮᱫᱟ, ᱟᱯᱱᱟᱨ ᱫᱟᱭ, ᱩᱱᱤ ᱜᱮ ᱱᱚᱝᱠᱟᱱ ᱵᱷᱟᱹᱞᱤ ᱵᱷᱟᱹᱞᱤ ᱜᱟᱨᱞᱯᱷᱨᱮᱱᱰ ᱮ ᱧᱟᱢᱮᱫ ᱠᱚᱣᱟ᱾ ᱟᱨ ᱠᱚᱲᱟ ᱜᱤᱫᱽᱨᱟᱹ ᱢᱚᱱᱮ ᱠᱟᱜ ᱢᱮ ᱡᱩᱫᱤ ᱫᱚᱢᱮ ᱦᱮᱸᱫᱮ ᱜᱮᱭᱟᱭ ᱟᱨ ᱩᱱᱤ ᱨᱮᱱ ᱥᱟᱯᱷᱟ ᱜᱟᱨᱞᱯᱷᱨᱮᱱᱰ ᱦᱮᱱᱟᱭᱟ, ᱛᱟᱦᱚᱞᱮ ᱢᱮᱱ ᱢᱮ ᱩᱱᱤ ᱫᱚ ᱥᱚᱨᱠᱟᱨᱤ ᱪᱟᱹᱠᱨᱤᱭᱟᱭ, ᱚᱱᱟ ᱞᱟᱹᱜᱤᱫ ᱚᱱᱠᱟᱱ ᱠᱩᱲᱤ ᱫᱚᱭ ᱧᱟᱢ ᱟᱠᱟᱫᱮᱭᱟ᱾ ᱵᱟᱠᱷᱟᱡ ᱡᱟᱦᱟᱸ ᱛᱤᱱᱟᱹᱜ ᱟᱢ ᱫᱚ ᱥᱟᱯᱷᱟ ᱛᱟᱦᱮᱱ ᱢᱮᱥᱮ, ᱥᱚᱨᱠᱟᱨᱤ ᱪᱟᱹᱠᱨᱤ ᱵᱟᱝ ᱛᱟᱦᱮᱱ ᱛᱟᱢᱟ, ᱵᱟᱝ, ᱦᱮᱸᱫᱮ ᱠᱩᱲᱤ ᱟᱢᱟᱜ ᱱᱟᱥᱤᱵ ᱨᱮᱫᱚ ᱵᱟᱝ ᱦᱩᱭᱩᱜᱼᱟ᱾ কথাটা ঠিকই বলেছেন। ᱚᱱᱟ ᱞᱟᱹᱜᱤᱫ ᱜᱮ ᱤᱧ ᱱᱤᱛ ᱯᱚᱨᱡᱚᱱᱛᱚ ᱥᱤᱝᱜᱮᱞ ᱜᱮ ᱦᱤᱱᱟᱹᱧᱟ᱾ ᱪᱷᱟᱹᱯᱨᱤ ᱥᱴᱟᱭᱤᱞ ᱵᱟᱹᱱᱩᱜ ᱠᱚ ᱧᱮᱞ ᱛᱤᱧ, ᱥᱟᱫᱟ ᱥᱤᱫᱟᱹ ᱪᱷᱟᱹᱯᱨᱤ ᱞᱩᱠ ᱵᱟᱹᱱᱩᱜ ᱛᱤᱧ ᱛᱮᱜᱮ ᱚᱱᱟ ᱞᱟᱹᱜᱤᱫ ᱤᱧ ᱱᱤᱛ ᱯᱚᱨᱡᱚᱱᱛᱚ ᱥᱤᱝᱜᱮᱞ ᱜᱮᱭᱟ᱾ ᱢᱚᱱᱮ ᱫᱤᱧ ᱤᱧ ᱦᱚᱸ ᱱᱚᱝᱠᱟ ᱜᱮ ᱪᱷᱟᱹᱯᱨᱤ ᱞᱩᱠ ᱤᱧ ᱫᱚᱦᱚᱭᱟ, ᱮᱸᱰᱮ ᱠᱷᱟᱡ ᱫᱚ ᱵᱟᱨᱭᱟ ᱯᱮᱭᱟ ᱠᱩᱲᱤ ᱠᱚ ᱯᱚᱴᱟᱜᱼᱟ᱾ ᱩᱱᱠᱩ ᱢᱟ ᱢᱮᱱ ᱠᱚ ᱵᱟᱨᱭᱟ ᱯᱮᱭᱟ ᱠᱩᱲᱤ ᱫᱚᱦᱚ ᱠᱟᱛᱮ ᱠᱚ ᱢᱮᱱᱟ ᱤᱧ ᱫᱚ ᱥᱤᱝᱜᱮᱞ ᱜᱤᱧ, ᱥᱤᱝᱜᱮᱞ ᱜᱤᱧ᱾ ᱛᱮᱢᱱᱤ ᱜᱟᱨᱞᱯᱷᱨᱮᱱᱰ 1000 ᱜᱚᱴᱮᱡ ᱠᱚ ᱫᱚᱦᱚ ᱠᱚ ᱠᱷᱟᱡ ᱮᱱᱦᱚᱸ ᱠᱚ ᱢᱮᱱᱟ, ᱮᱴᱟᱜ ᱠᱩᱲᱤ ᱴᱷᱮᱱ ᱠᱚ ᱢᱮᱱᱟ ᱥᱤᱝᱜᱮᱞ ᱜᱤᱧ᱾ ᱥᱮᱨᱚᱠᱚᱢ ᱤᱧ ᱦᱚᱸ ᱠᱚᱨᱟᱣ ᱦᱩᱭᱩᱜ ᱛᱤᱧᱟᱹ᱾ ᱢᱚᱨᱚᱱ᱾ ᱟᱨ ᱦᱮᱸ, ᱟᱢ ᱡᱩᱫᱤ ᱪᱷᱟᱹᱯᱨᱤ ᱵᱮᱱᱟᱜ ᱥᱟᱱᱟᱭᱮᱫ ᱢᱮᱭᱟ, ᱛᱟᱦᱚᱞᱮ ᱠᱤᱪᱷᱩ ᱠᱤᱪᱷᱩ ᱴᱤᱯᱥ ᱢᱚᱱᱮ ᱠᱟᱢ᱾ ᱟᱨ ᱴᱤᱯᱥ ᱠᱚᱫᱚ ᱦᱩᱭᱩᱜ ᱠᱟᱱᱟ ᱱᱚᱣᱟ ᱠᱚ᱾ अगर आपको भी छपरी बनना है तो इन तीन चीजों को आज से ही फॉलो करना स्टार्ट कर दो, जो आपको नेक्स्ट लेवल छपरी बनाएंगी। Number 1, wear shiny colour. Guys, आपको ऐसे कलर पहनने हैं जो सामने वाले बंदों की आंखों में चुभने चाहिए। गलती से भी अगर आपने फॉर्मल कलर्स ले लिए या फिर आपने न्यूट्रल कलर्स ले लिए तो आप स्टाइलिश दिखोगे, छपरी बिल्कुल भी नहीं दिखोगे। नंबर 2 पर है गाइस, वेयर फंकी शूज। आपको व्हाइट स्नीकर्स, चेल्सी बूट जैसे शूजों को बिल्कुल भी नहीं पहनना है। आपको 8-10 रंगों वाला शूज पहनना है जिस पर फेक ब्रांड्स के लोगो हो, जब भी आप दिखोगे प्रोफेशनल छपरी। नंबर 3, अगर आपको दिखना है इंटरनेशनल छपरी, जैसा वर्ल्ड में कोई ना हो, तो सिंपली आपको दुनिया के सारे कलर्स आपके हेयर में लगवा लेने हैं। आपकी पैंट को एक बालिश पिछवाड़े के नीचे लटकाना है और पैंट बिल्कुल टाइट होनी चाहिए, जैसे बगले के पैर होते हैं, जिससे आप इंटरनेशनल छपरी की लिस्ट में शामिल हो जाओगे। ᱛᱚ ᱟᱨ ᱪᱮᱫ ᱮᱢ ᱪᱤᱱᱛᱟᱹᱭᱮᱫᱟ? ᱯᱷᱟᱞᱛᱩ ᱥᱚᱢᱚᱭ ᱵᱟᱝ ᱠᱟᱛᱮ, ᱥᱤᱝᱜᱮᱞ ᱫᱩᱲᱩᱵ ᱵᱟᱝ ᱠᱟᱛᱮ, ᱪᱟᱞᱟᱜ ᱢᱮ, ᱱᱚᱣᱟ ᱡᱟᱦᱟᱸ ᱤᱭᱟᱹ ᱠᱚᱭ ᱞᱟᱹᱭ ᱠᱮᱫᱟ ᱴᱚᱯᱤᱠ ᱠᱚ, ᱚᱱᱟ ᱴᱚᱯᱤᱠ ᱠᱚ ᱤᱭᱟᱹᱭ ᱛᱟᱢ, ᱟᱢ ᱟᱯᱱᱟᱨ ᱢᱮ᱾ ᱠᱟᱨᱚᱱ ᱯᱩᱡᱟᱹ ᱥᱩᱨᱩᱜ ᱠᱟᱱᱟ, ᱯᱩᱡᱟᱹ ᱮᱥᱠᱟᱨᱮᱢ ᱫᱟᱬᱟᱭᱟ, ᱱᱚᱝᱠᱟ ᱜᱮ ᱪᱷᱟᱹᱯᱨᱤ ᱞᱩᱠ ᱤᱭᱟᱹᱭ ᱢᱮ ᱟᱨ ᱠᱩᱲᱤ ᱜᱤᱫᱽᱨᱟᱹ ᱥᱚᱸᱜᱮ ᱫᱟᱬᱟᱭ ᱢᱮ, ᱛᱚᱵᱮ ᱠᱷᱟᱡ ᱜᱮ ᱟᱢᱟᱜ ᱤᱢᱯᱚᱨᱴᱮᱱᱴ ᱵᱮᱥᱤᱜ ᱛᱟᱢᱟ᱾ ᱤᱧ ᱦᱚᱸᱧ ᱪᱟᱞᱟᱣ ᱞᱮᱱ ᱜᱮ, ᱤᱧ ᱦᱚᱸ ᱱᱚᱣᱟ ᱴᱤᱯᱥ ᱠᱚᱧ ᱯᱷᱚᱞᱳ ᱞᱮᱜᱮ, ᱡᱟᱛᱮ ᱤᱧ ᱦᱚᱸ ᱵᱟᱨᱭᱟ ᱯᱮᱭᱟ ᱠᱩᱲᱤ ᱡᱩᱫᱤᱧ ᱯᱚᱴᱟᱣ ᱫᱟᱲᱮᱭᱟᱠᱚ ᱠᱷᱟᱡ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱤᱧ ᱦᱚᱸᱧ ᱪᱟᱞᱟᱣ ᱞᱮᱱ ᱜᱮ, ᱱᱚᱝᱠᱟᱱᱟᱜ ᱞᱩᱠ ᱤᱧ ᱤᱭᱟᱹᱭᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱹᱞᱤ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱠᱷᱚᱱ ᱜᱮ ᱴᱟᱴᱟ᱾